ᱛᱟᱞᱢᱟ ᱢᱚᱱᱛᱨᱤ ᱵᱟᱹᱭᱥᱤ ᱨᱮ ᱢᱟᱨᱟᱝ ᱚᱫᱚᱞ ᱵᱚᱫᱚᱞ᱾ 12 ᱦᱚᱲ ᱛᱟᱞᱢᱟ ᱢᱚᱱᱛᱨᱤ ᱢᱚᱱᱛᱨᱤ ᱯᱚᱫᱚ ᱠᱷᱚᱱ ᱠᱚ ᱦᱩᱪᱟᱹᱜ ᱫᱟᱲᱮᱭᱟᱜᱼᱟ᱾ ᱡᱩᱱ 15 ᱠᱷᱚᱱ 18 ᱢᱟᱹᱦᱤᱛ ᱵᱷᱤᱛᱨᱤ ᱨᱮ ᱢᱚᱱᱛᱨᱤ ᱵᱟᱹᱭᱥᱤ ᱨᱮ ᱚᱫᱚᱞ ᱵᱚᱫᱚᱞ ᱦᱩᱭᱩᱜ ᱨᱮᱱᱟᱝ ᱵᱟᱲᱟᱭ ᱟᱠᱟᱱᱟ᱾ 2027 ᱨᱮ ᱛᱤᱱᱟᱹᱜ ᱜᱟᱱ ᱯᱚᱱᱚᱛ ᱨᱮ ᱵᱤᱫᱷᱟᱱ ᱥᱚᱵᱷᱟ ᱵᱟᱪᱷᱱᱟᱣ ᱦᱩᱭᱩᱜ ᱨᱮᱱᱟᱝ ᱢᱮᱱᱟᱜ ᱟᱠᱟᱫ ᱢᱟᱹᱫᱽᱨᱮ ᱚᱱᱟ ᱞᱟᱦᱟᱨᱮ ᱨᱟᱡᱽᱟᱹᱨᱤ ᱟᱨ ᱜᱚᱱᱚᱴᱷᱚᱱ ᱵᱮᱨᱮᱫ ᱨᱩᱣᱟᱹᱲ ᱞᱟᱹᱜᱤᱫ ᱛᱮ ᱵᱤᱡᱮᱯᱤ ᱛᱟᱹᱨᱤᱛᱮ ᱥᱟᱯᱲᱟᱜ ᱠᱟᱱ ᱟᱭᱢᱟ ᱫᱤᱥᱚᱢ ᱨᱤᱱ ᱢᱚᱱᱛᱨᱤ ᱥᱟᱶᱛᱮ 12 ᱠᱷᱚᱱ ᱵᱟᱹᱲᱛᱤ ᱢᱚᱱᱛᱨᱤ ᱢᱚᱱᱛᱨᱤ ᱵᱟᱹᱭᱥᱤ ᱠᱷᱚᱱ ᱵᱟᱫ ᱫᱟᱲᱮᱭᱟᱜᱼᱟ ᱟᱨ ᱵᱟᱝ ᱚᱫᱚᱞ ᱵᱚᱫᱚᱞ ᱦᱩᱭ ᱫᱟᱲᱮᱭᱟᱜᱼᱟ᱾ ᱨᱩᱜᱤ ᱦᱟᱥᱯᱟᱛᱟᱞ ᱨᱮ ᱟᱰᱢᱤᱴᱚᱜ 3 ᱢᱟᱦᱟ ᱞᱟᱦᱟ ᱠᱷᱚᱱ ᱢᱮᱰᱤᱠᱮᱞ ᱵᱤᱱᱤᱰᱟᱹᱣ ᱟᱭᱩᱥᱢᱟᱱ ᱠᱟᱨᱰ ᱛᱮ ᱦᱩᱭᱩᱜᱼᱟ᱾ ᱟᱰᱢᱤᱴᱚᱜ ᱨᱮᱱᱟᱝ 3 ᱢᱟᱦᱟ ᱞᱟᱦᱟ ᱠᱷᱚᱱ ᱴᱮᱥᱴ ᱦᱩᱭᱩᱜ ᱠᱷᱟᱱ ᱚᱱᱟ ᱨᱮᱱᱟᱝ ᱠᱷᱚᱨᱪᱟ ᱟᱭᱩᱥᱢᱟᱱ ᱯᱮᱠᱮᱡᱽ ᱠᱷᱚᱱ ᱠᱟᱴᱤᱜᱼᱟ᱾ ᱱᱚᱣᱟ ᱜᱟᱭᱤᱰᱞᱟᱭᱤᱱ ᱵᱟᱝ ᱠᱚ ᱢᱟᱱᱟᱣ ᱵᱟᱛᱟᱣ ᱞᱮᱠᱷᱟᱱ ᱦᱟᱥᱯᱟᱛᱟᱞ ᱵᱤᱨᱩᱫᱽ ᱛᱮ ᱠᱟᱡᱟᱠ ᱠᱟᱹᱢᱤᱦᱚᱨᱟ ᱦᱩᱭᱩᱜᱼᱟ ᱢᱮᱱᱛᱮ ᱦᱚᱲᱢᱚ ᱵᱩᱜᱤ ᱡᱩᱫᱟᱹ ᱢᱚᱱᱛᱨᱤ ᱰᱚᱠᱴᱚᱨ ᱢᱩᱠᱮᱥ ᱢᱚᱦᱟᱞᱤᱝ ᱛᱤᱠᱤᱱ ᱠᱤᱱ ᱞᱟᱹᱭ ᱟᱠᱟᱫᱟ᱾ ᱥᱟᱯᱲᱟᱣ ᱞᱮᱱ ᱫᱩᱯᱲᱩᱵ ᱨᱮ ᱥᱮᱞᱮᱫ ᱛᱟᱦᱮᱸ ᱠᱟᱱ ᱥᱟᱱᱟᱢ ᱛᱟᱹᱞᱠᱟᱹ ᱵᱮᱥᱚᱨᱠᱟᱨᱤ ᱦᱟᱥᱯᱟᱛᱟᱞ ᱮᱢᱟᱱ ᱠᱚᱠᱤᱱ ᱟᱱᱫᱮ ᱟᱠᱟᱫ ᱠᱚᱣᱟ ᱢᱚᱱᱛᱨᱤ ᱢᱩᱠᱮᱥ ᱢᱚᱦᱟᱞᱤᱝ᱾ ᱥᱟᱱᱟᱢ ᱟᱹᱛᱩ ᱟᱹᱛᱩ ᱟᱨ ᱯᱟᱧᱪᱮᱛ ᱥᱮᱴᱮᱨᱚᱜᱼᱟ ᱠᱷᱮᱯ ᱵᱟᱧᱪᱟᱣ ᱚᱵᱷᱤᱡᱟᱱ᱾ ᱛᱟᱞᱢᱟ ᱠᱨᱤᱥᱤ ᱟᱨ ᱪᱟᱹᱥᱤ ᱦᱚᱯᱚᱱ ᱵᱷᱟᱹᱞᱟᱹᱭ ᱟᱨ ᱵᱟᱝ ᱟᱹᱛᱩ ᱫᱤᱥᱚᱢ ᱞᱟᱦᱟᱱᱛᱤ ᱢᱚᱱᱛᱨᱤ ᱥᱤᱵᱨᱟᱡᱽ ᱥᱤᱝ ᱪᱳᱣᱦᱟᱱ ᱠᱷᱮᱛ ᱵᱟᱧᱪᱟᱣ ᱞᱟᱹᱜᱤᱫ ᱟᱹᱛᱩ ᱫᱤᱥᱚᱢ ᱞᱟᱦᱟᱱᱛᱤ ᱢᱚᱱᱛᱨᱤ ᱥᱤᱵᱨᱟᱡᱽ ᱥᱤᱝ ᱪᱳᱣᱦᱟᱱ ᱠᱷᱮᱯ ᱵᱟᱧᱪᱟᱣ ᱚᱵᱷᱤᱡᱟᱱ ᱫᱚ ᱥᱩᱢᱟᱹᱫ ᱢᱤᱫ ᱪᱤᱨᱜᱟᱹᱞ ᱵᱟᱨᱛᱮ ᱫᱚ ᱵᱟᱝ, ᱵᱚᱨᱚᱝ ᱪᱟᱥ, ᱪᱟᱹᱥᱤ ᱟᱨ ᱟᱹᱛᱩ ᱫᱤᱥᱚᱢ ᱥᱟᱶ ᱡᱩᱲᱩᱱ ᱠᱚᱨᱮᱱᱟᱜ ᱢᱤᱫ ᱡᱟᱹᱛᱤᱭᱟᱹᱨᱤ ᱞᱟᱲᱟᱣᱱᱟ ᱠᱟᱱᱟ ᱢᱮᱱᱛᱮ ᱠᱤᱱ ᱞᱟᱹᱭ ᱟᱠᱟᱫᱟ᱾ ᱱᱚᱣᱟ ᱞᱟᱲᱟᱣᱱᱟ ᱨᱮᱱᱟᱝ ᱫᱤᱥ ᱦᱩᱫᱤᱥ ᱫᱚ ᱦᱩᱭᱩᱜ ᱠᱟᱱᱟ ᱥᱚᱨᱠᱟᱨ ᱵᱷᱟᱹᱞᱟᱹᱭ ᱯᱚᱨᱛᱚᱱ ᱪᱟᱹᱥᱤ ᱦᱚᱯᱚᱱ ᱠᱚᱴᱷᱮᱱ ᱟᱨ ᱟᱹᱛᱩ ᱫᱤᱥᱚᱢ ᱨᱮ ᱥᱮᱴᱮᱨᱚᱜ᱾ ᱡᱩᱱ 1 ᱢᱟᱹᱦᱤᱛ ᱠᱷᱚᱱ ᱮᱛᱚᱦᱚᱵ ᱠᱟᱛᱮ ᱫᱤᱥᱚᱢ ᱡᱟᱠ ᱨᱮ ᱱᱚᱣᱟ ᱞᱟᱲᱟᱣᱱᱟ ᱦᱩᱭᱩᱜᱼᱟ᱾ ᱡᱤᱨᱟᱹᱣ ᱟᱠᱟᱱᱟ ᱠᱤᱱ CDS Anil Chauhan. ᱫᱟᱨᱟᱭᱱᱟᱝ CDS ᱞᱮᱠᱟᱛᱮ NS ᱨᱟᱡᱟ ᱥᱩᱵᱨᱚᱢᱚᱬᱤ ᱛᱤᱠᱤᱱ ᱠᱤᱱ ᱵᱟᱦᱮᱞ ᱟᱠᱟᱱᱟ᱾ ᱫᱩᱜ ᱫᱟᱨᱟᱢ ᱥᱤᱨᱟᱹ CDS general Anil Chauhan ᱛᱤᱠᱤᱱᱟᱜ ᱠᱟᱹᱢᱤ ᱨᱮᱱᱟᱝ ᱚᱠᱛᱚ ᱧᱩᱦᱩᱢ ᱢᱟᱦᱟ ᱦᱤᱞᱚᱜ ᱥᱟᱹᱛ ᱟᱠᱟᱱᱟ᱾ ᱵᱷᱟᱨᱚᱛᱤᱭᱟᱹᱨᱤ ᱯᱷᱟᱹᱫ ᱨᱮ ᱟᱹᱠᱤᱱᱟᱜ ᱵᱷᱟᱹᱜᱤ ᱥᱮᱵᱟ ᱞᱟᱹᱜᱤᱫ ᱛᱮ ᱡᱮᱱᱟᱨᱮᱞ ᱪᱳᱣᱦᱟᱱ ᱛᱤᱠᱤᱱ ᱟᱭᱢᱟ ᱯᱚᱫᱚᱠ ᱠᱤᱱ ᱦᱟᱹᱥᱤᱞ ᱟᱠᱟᱫᱟ᱾ ᱞᱮᱯᱷᱴᱮᱱᱟᱱᱴ ᱡᱮᱱᱟᱨᱮᱞ NS ᱨᱟᱡᱟ ᱥᱩᱵᱨᱚᱢᱚᱬᱤ ᱛᱮᱦᱮᱧ ᱵᱷᱟᱨᱚᱛ ᱨᱤᱱ ᱱᱟᱣᱟ CDS ᱞᱮᱠᱟᱛᱮ ᱟᱹᱜᱤᱵᱷᱟᱹᱨᱤ ᱠᱤᱱ ᱦᱟᱛᱟᱣ ᱟᱠᱟᱫᱟ᱾ ᱮᱞ ᱱᱤᱱᱳ ᱚᱨᱥᱚᱝ ᱛᱮ ᱠᱚᱢᱮ ᱫᱟᱜ ᱡᱟᱹᱲᱤ ᱨᱮᱱᱟᱝ ᱯᱚᱨᱚᱠ ᱯᱟᱭᱛᱟᱨ ᱵᱷᱟᱨᱚᱛᱤᱭᱚ ᱨᱮ ᱠᱤᱨᱥᱤ ᱛᱷᱟᱨ ᱨᱮ ᱱᱚᱣᱟ ᱫᱚ ᱟᱹᱰᱤ ᱦᱩᱰᱩᱜ ᱨᱮᱱᱟᱝ ᱥᱟᱛᱟᱢ ᱜᱮ ᱠᱟᱱᱟ᱾ ᱵᱷᱟᱨᱚᱛᱤᱭᱚ ᱨᱮ ᱦᱚᱭ ᱨᱤᱢᱤᱞ ᱵᱟᱠᱷᱩᱞ IMD ᱟᱜ ᱚᱱᱢᱟᱱ ᱞᱮᱠᱟᱛᱮ ᱱᱮᱥᱚᱜ ᱫᱚᱠᱷᱤᱱ ᱯᱚᱥᱪᱤᱢ ᱱᱟᱠᱷᱟ ᱦᱚᱭ ᱨᱤᱢᱤᱞ ᱚᱨᱥᱚᱝ ᱛᱮ ᱞᱟᱹᱠᱛᱤ ᱠᱷᱚᱱ ᱠᱚᱢ ᱫᱟᱜ ᱡᱟᱹᱲᱤ ᱨᱮᱱᱟᱝ ᱯᱟᱭᱛᱟᱨ ᱟᱠᱟᱱᱟ᱾ ᱫᱤᱥᱚᱢ ᱨᱮ ᱜᱩᱴ ᱞᱟᱹᱠᱛᱤ ᱠᱷᱚᱱ 9 ᱦᱤᱸᱥ ᱫᱟᱜ ᱡᱟᱹᱲᱤ ᱨᱮᱱᱟᱝ ᱯᱟᱭᱛᱟᱨ ᱟᱠᱟᱱᱟ᱾ ᱱᱚᱣᱟ ᱫᱚ 1800 ᱠᱷᱚᱱ ᱵᱷᱟᱨᱚᱛ ᱫᱤᱥᱚᱢ ᱨᱮ ᱡᱮᱛᱮ ᱠᱷᱚᱱ ᱠᱚᱢ ᱫᱟᱜ ᱡᱟᱹᱲᱤ ᱠᱟᱱᱟ ᱢᱮᱱᱛᱮ ᱞᱟᱹᱭᱩᱜᱚᱜ ᱠᱟᱱᱟ᱾ ᱞᱟᱦᱟᱨᱮ 2015 ᱥᱟᱞᱮ ᱨᱮ ᱱᱚᱣᱟ ᱞᱮᱠᱟᱱ ᱦᱟᱞᱚᱛ ᱧᱮᱞ ᱞᱮᱱᱟ᱾ ᱱᱮᱥᱚᱜ ᱦᱚᱭ ᱨᱤᱢᱤᱞ ᱫᱩᱨᱵᱚᱞᱚᱜ ᱨᱮᱱᱟᱝ ᱚᱡᱮ ᱫᱚ ᱦᱩᱭᱩᱜ ᱠᱟᱱᱟ ᱯᱨᱚᱥᱟᱱᱛᱚ ᱢᱚᱦᱟᱥᱟᱜᱚᱨ ᱨᱮ ᱥᱤᱨᱡᱟᱹᱣ ᱟᱠᱟᱱ ᱮᱞ ᱱᱤᱱᱳ᱾